ᱵᱟᱝᱟ, ᱢᱤᱫᱴᱟᱝ ᱵᱟᱹᱦᱩ ᱠᱩᱲᱤ ᱫᱚ ᱢᱚᱬᱮ ᱜᱚᱴᱟᱝ ᱜᱤᱫᱽᱨᱟᱹᱭ ᱡᱟᱱᱟᱢ ᱟᱠᱟᱫ ᱠᱚᱣᱟ᱾ ᱛᱤᱱᱟᱹᱝ ᱢᱟᱥᱮ? ᱢᱚᱬᱮ ᱜᱚᱴᱟᱝ᱾ ᱚᱱᱟ ᱦᱚᱸ ᱢᱤᱫᱴᱟᱝ ᱱᱤᱭᱩᱡᱽ ᱠᱟᱱ ᱜᱮᱭᱟ᱾ ᱦᱮᱸ᱾ ᱵᱟᱨᱭᱟ ᱦᱚᱸᱵᱚ ᱟᱸᱡᱚᱢ ᱟᱠᱟᱫ ᱜᱤᱫᱽᱨᱟᱹ ᱠᱚ ᱡᱟᱱᱟᱢ ᱠᱚᱣᱟ, ᱚᱱᱠᱟᱛᱮ ᱟᱹᱞᱤᱧ ᱵᱟᱲᱟᱭ ᱵᱷᱤᱛᱤᱨ ᱨᱮ ᱯᱮᱭᱟ ᱵᱷᱩᱨ ᱠᱚ ᱡᱟᱱᱟᱢ ᱫᱟᱲᱮᱭᱟᱠᱚᱣᱟ ᱠᱩᱲᱤ᱾ ᱰᱚᱜᱚᱨᱤᱭᱟᱹ ᱡᱚᱜᱽᱫᱤᱥ ᱢᱩᱨᱢᱩᱭ ᱧᱟᱢ ᱠᱮᱜᱼᱟ ᱢᱟᱹᱱ ᱥᱟᱨᱦᱟᱣ᱾ ᱦᱚᱞᱟᱱᱚᱜ ᱯᱟᱹᱨᱥᱤ ᱢᱟᱦᱟ ᱨᱮ ᱰᱚᱜᱚᱨᱤᱭᱟᱹ ᱡᱚᱜᱽᱫᱤᱥ ᱢᱩᱨᱢᱩ ᱢᱟᱹᱱ ᱥᱟᱨᱦᱟᱣ ᱟᱠᱟᱫᱮᱭᱟ ᱠᱚ ᱵᱷᱩᱵᱽᱱᱮᱥᱚᱨ ᱵᱨᱟᱧᱪ ᱟᱥᱮᱠᱟ ᱟᱨ ᱵᱤᱨ ᱥᱤᱫᱷᱩ ᱠᱟᱹᱱᱦᱩ ᱡᱩᱣᱟᱹᱱ ᱜᱟᱶᱛᱟ ᱯᱟᱦᱴᱟ ᱥᱮᱫ ᱠᱷᱚᱱ᱾ ᱥᱳᱥᱟᱞ ᱢᱤᱰᱤᱭᱟ ᱨᱮ ᱚᱠᱚᱭ ᱱᱚᱝᱠᱟ ᱵᱟᱹᱱᱩᱜ ᱠᱚᱣᱟ ᱯᱟᱞᱮᱫ ᱡᱚᱜᱽᱫᱤᱥ ᱢᱩᱨᱢᱩ ᱵᱟᱝ ᱵᱚ ᱴᱷᱤᱠᱟᱹ ᱟᱠᱟᱫᱮᱭᱟ᱾ ᱡᱚᱜᱽᱫᱤᱥ ᱢᱩᱨᱢᱩ ᱢᱤᱫᱴᱟᱝ ᱯᱷᱮᱢᱚᱥ ᱥᱟᱱᱛᱟᱲᱤ ᱰᱚᱜᱚᱨᱤᱭᱟᱹ ᱠᱟᱱᱟᱭ ᱟᱨ ᱟᱡᱟᱜ ᱠᱷᱚᱵᱚᱨ ᱯᱩᱨᱟᱹ ᱫᱤᱥᱚᱢ ᱦᱚᱲ ᱠᱚ ᱧᱮᱞ ᱟᱠᱟᱫᱼᱟ᱾ ᱟᱡ ᱜᱮ ᱦᱚᱞᱟ ᱵᱷᱩᱵᱽᱱᱮᱥᱚᱨ ᱨᱮ ᱡᱟᱦᱟᱸ ᱫᱚ ᱟᱥᱮᱠᱟ ᱟᱨ ᱵᱤᱨ ᱥᱤᱫᱷᱩ ᱠᱟᱹᱱᱦᱩ ᱡᱩᱣᱟᱹᱱ ᱜᱟᱶᱛᱟ ᱯᱟᱦᱴᱟ ᱥᱮᱫ ᱠᱷᱚᱱ ᱯᱟᱹᱨᱥᱤ ᱢᱟᱦᱟ ᱥᱟᱯᱲᱟᱣ ᱞᱮᱱᱟ, ᱚᱱᱟ ᱯᱟᱹᱨᱥᱤ ᱢᱟᱦᱟ ᱨᱮ ᱡᱚᱜᱽᱫᱤᱥ ᱢᱩᱨᱢᱩ ᱢᱟᱹᱱ ᱥᱟᱨᱦᱟᱣ ᱠᱚ ᱮᱢᱟ ᱟᱠᱟᱫᱮᱭᱟ᱾ ᱫᱮᱞᱟᱵᱚᱱ ᱡᱚᱜᱽᱫᱤᱥ ᱢᱩᱨᱢᱩ ᱟᱵᱚ ᱥᱟᱞᱟᱜ ᱯᱷᱳᱱ ᱞᱟᱭᱤᱱ ᱨᱮ ᱢᱮᱱᱟᱜ ᱟᱠᱟᱫᱮᱭᱟ, ᱪᱮᱫ ᱠᱤᱱ ᱢᱮᱱᱮᱜᱼᱟ ᱟᱸᱡᱚᱢ ᱯᱮ᱾ ᱡᱚᱜᱽᱫᱤᱥ ᱜᱚᱢᱠᱮ, ᱟᱹᱰᱤ ᱟᱹᱰᱤ ᱥᱟᱨᱦᱟᱣ᱾ ᱮᱛᱚᱦᱚᱵ ᱨᱮ ᱟᱹᱵᱤᱱ ᱢᱤᱫᱴᱟᱝ ᱢᱟᱹᱱ ᱥᱟᱠᱟᱢ ᱠᱚ ᱮᱢᱟᱫ ᱵᱤᱱᱟ ᱱᱚᱣᱟ ᱯᱟᱹᱨᱥᱤ ᱢᱟᱦᱟ ᱨᱮ᱾ ᱟᱪᱪᱷᱟ, ᱪᱮᱫ ᱞᱮᱠᱟ ᱵᱤᱱ ᱵᱩᱡᱷᱟᱹᱣᱮᱜᱼᱟ ᱟᱹᱵᱤᱱᱟᱜ, ᱢᱟᱱᱮ, ᱵᱟᱲᱟᱭᱚᱜ ᱠᱟᱱᱟ ᱫᱚ ᱟᱵᱚ ᱨᱤᱯᱳᱨᱴᱟᱨ ᱠᱚᱢᱟ ᱧᱮᱞ ᱟᱠᱟᱫ ᱟᱵᱚ ᱫᱚ ᱠᱩᱲᱟᱹᱭ ᱦᱚᱸ ᱵᱟᱹᱱᱩᱜᱼᱟ, ᱪᱮ ᱢᱤᱫᱴᱟᱝ ᱚᱱᱠᱟ ᱠᱟᱹᱣᱰᱤ ᱦᱚᱸ ᱵᱟᱹᱱᱩᱜᱼᱟ, ᱱᱚᱣᱟ ᱜᱮ ᱟᱵᱚᱣᱟᱜ ᱢᱟᱹᱱ ᱥᱟᱠᱟᱢ ᱢᱤᱫᱴᱟᱝ ᱧᱟᱢᱚᱜ ᱠᱟᱱᱟ, ᱥᱚᱢᱟᱡᱽ ᱛᱟᱞᱟᱨᱮ ᱟᱹᱰᱤ ᱥᱟᱨᱦᱟᱣ ᱧᱟᱢᱚᱜ ᱠᱟᱱᱟ, ᱪᱮᱫ ᱵᱤᱱ ᱢᱮᱱᱟ? ᱡᱚᱦᱟᱨ, ᱫᱤᱥᱚᱢ ᱯᱮᱲᱟ ᱥᱟᱱᱟᱢ ᱠᱚᱜᱮ ᱡᱚᱦᱟᱨ᱾ ᱛᱚ ᱢᱟᱹᱱ ᱥᱟᱠᱟᱢ ᱱᱚᱣᱟ ᱦᱩᱭᱩᱜ ᱠᱟᱱᱟ, ᱢᱟᱹᱱ ᱥᱟᱠᱟᱢ ᱡᱟᱦᱟᱸ ᱠᱚ ᱮᱢᱟᱵᱚᱱ ᱠᱟᱱᱟ, ᱚᱱᱮ ᱪᱟᱨᱠᱷᱟ ᱨᱮᱠᱚ ᱥᱩᱱᱩᱢᱟᱫ ᱞᱮᱠᱟ᱾ ᱟᱫᱚ ᱩᱱᱟᱹᱜ ᱦᱚᱸ ᱫᱟᱭᱤᱛᱛᱚ ᱟᱨᱦᱚᱸ ᱵᱩᱡᱷᱟᱹᱜ ᱠᱟᱱᱟ, ᱩᱱᱟᱹᱜ ᱦᱚᱸ ᱨᱟᱹᱥᱠᱟᱹ ᱵᱩᱡᱷᱟᱹᱜ ᱠᱟᱱᱟ, ᱢᱟ ᱟᱨᱦᱚᱸ ᱱᱚᱝᱠᱟ ᱜᱮ ᱪᱷᱩᱴᱟᱹᱜ ᱢᱮ, ᱚᱱᱠᱟ ᱠᱚ ᱵᱷᱮᱡᱟᱭᱮᱫ ᱵᱚᱱ ᱞᱮᱠᱟ᱾ ᱛᱟᱯᱚᱨᱮ ᱟᱨ ᱢᱤᱫᱴᱤᱡ ᱠᱟᱛᱷᱟ, ᱱᱚᱣᱟ ᱟᱵᱚᱣᱟᱜ ᱞᱟᱭᱤᱱ ᱨᱮᱢᱟ ᱱᱟᱦᱟᱜ, ᱡᱟᱦᱟᱸ ᱱᱤᱭᱩᱡᱽ ᱞᱟᱭᱤᱱ ᱨᱮᱢᱟ ᱴᱟᱠᱟ ᱯᱩᱭᱥᱟᱹ ᱪᱮᱫ ᱦᱚᱸ ᱵᱟᱹᱱᱩᱜᱼᱟ᱾ ᱠᱷᱟᱹᱞᱤ ᱥᱚᱢᱟᱡᱽ ᱢᱤᱫᱴᱟᱝ ᱩᱰᱷᱟᱹᱜ ᱢᱟ, ᱨᱮᱸᱜᱮᱡ ᱚᱨᱮᱡ ᱦᱚᱲ ᱠᱚ ᱵᱟᱧᱪᱟᱜ ᱢᱟ, ᱤᱱᱟᱹ ᱱᱤᱭᱟᱹ ᱜᱮ ᱠᱟᱹᱢᱤ ᱢᱟ᱾ ᱟᱨ ᱡᱚᱛᱚ ᱦᱚᱲ ᱜᱮ ᱢᱟᱥᱚ ᱠᱚ ᱞᱚᱠᱷᱚ ᱞᱚᱠᱷᱚ, 1.5 ᱞᱚᱠᱷᱚ ᱴᱟᱠᱟ ᱦᱚᱸᱠᱚ ᱤᱱᱠᱚᱢᱮᱫ ᱜᱮᱭᱟ᱾ ᱱᱚᱣᱟ ᱞᱟᱭᱤᱱ ᱨᱮᱢᱟ ᱚᱱᱠᱟ ᱢᱟ ᱟᱵᱚ ᱢᱟ ᱵᱟᱹᱱᱩᱜᱼᱟ, ᱡᱮᱦᱮᱛᱩ ᱟᱵᱚ ᱥᱚᱢᱟᱡᱽ ᱨᱮᱱ ᱦᱚᱲ ᱱᱚᱣᱟ ᱵᱟᱠᱚ ᱪᱟᱨᱪᱟᱭᱮᱫᱼᱟ, ᱱᱤᱭᱩᱡᱽ ᱞᱟᱭᱤᱱ ᱦᱚᱸ ᱵᱟᱠᱚ ᱧᱮᱧᱮᱞ ᱠᱟᱱᱟ ᱧᱮᱞ ᱦᱚᱸ ᱢᱚᱴᱟᱢᱩᱴᱤ᱾ ᱦᱮᱸ, ᱟᱫᱚ ᱚᱱᱟ ᱤᱫᱤ ᱠᱟᱛᱮ ᱜᱮ ᱱᱤᱭᱟᱹ ᱠᱚᱜᱮ ᱢᱟᱹᱱ ᱥᱟᱠᱟᱢ ᱠᱮᱫ ᱞᱤᱧᱟ ᱠᱚ, ᱯᱷᱳᱱ ᱛᱮᱠᱚ ᱰᱚᱠᱟᱣ ᱠᱮᱫ ᱞᱤᱧᱟ, ᱢᱮᱛᱟ ᱠᱚ ᱞᱤᱧᱟ ᱠᱚ, "ᱦᱤᱡᱩᱜ ᱵᱤᱱ, ᱠᱟᱛᱷᱟ ᱱᱚᱝᱠᱟ ᱱᱚᱝᱠᱟ ᱯᱨᱳᱜᱨᱟᱢ ᱦᱩᱭᱩᱜ ᱠᱟᱱᱟ ᱯᱟᱹᱨᱥᱤ ᱢᱟᱦᱟ ᱵᱷᱩᱵᱽᱱᱮᱥᱚᱨ ᱵᱟᱦᱟ ᱯᱷᱟᱨᱟᱢ ᱨᱮ᱾" ᱦᱮᱸ᱾ ᱠᱟᱛᱷᱟ ᱢᱟ ᱥᱚᱛᱚ ᱜᱮᱭᱟ, ᱤᱧ ᱫᱚ ᱠᱟᱛᱷᱟᱧ ᱮᱨᱮᱲᱮᱫ ᱛᱟᱦᱮᱸᱫ᱾ ᱠᱟᱛᱷᱟ ᱮᱨᱮᱲ ᱠᱟᱛᱮ ᱩᱱᱠᱩ ᱠᱚ ᱵᱩᱡᱷᱟᱹᱣ ᱠᱮᱭᱟ, ᱱᱩᱭ ᱠᱟᱛᱷᱟ ᱮᱨᱮᱲᱮᱜᱼᱟ, ᱵᱟᱭ ᱦᱤᱡᱩᱜᱼᱟ᱾ ᱟᱫᱚ ᱜᱟᱹᱰᱤ ᱵᱷᱟᱲᱟ 1000 ᱴᱟᱠᱟ ᱠᱚ ᱯᱷᱳᱱ ᱯᱮ ᱨᱮᱠᱚ ᱯᱚᱠᱟᱣ ᱠᱮᱜᱼᱟ᱾ ᱛᱟᱯᱚᱨᱮᱧ ᱢᱮᱱᱮᱜᱼᱟ, ᱱᱩᱠᱩ ᱫᱚᱠᱚ ᱵᱟᱫᱽᱫᱷᱚᱛᱟ ᱠᱮ, ᱪᱟᱞᱟᱣ ᱮᱱᱟᱞᱤᱧ᱾ ᱪᱟᱞᱟᱣ ᱮᱱᱟᱞᱤᱧ, ᱜᱟᱹᱰᱤ ᱵᱷᱟᱲᱟ ᱦᱤᱡᱩᱜ ᱥᱮᱱᱚᱜ ᱠᱚ ᱵᱩᱡᱷᱟᱹᱣ ᱞᱤᱧᱟ, ᱢᱟᱹᱱ ᱥᱟᱠᱟᱢ ᱠᱚ ᱪᱟᱞᱟᱜ ᱞᱤᱧᱟ, ᱱᱮᱜᱼᱮ ᱱᱤᱭᱟᱹ ᱜᱮ ᱢᱟᱨᱟᱝ ᱠᱟᱛᱷᱟ᱾ ᱟᱫᱚ ᱟᱨ ᱪᱮᱫ ᱵᱚᱱ ᱢᱮᱱᱟ? ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱜᱟᱱ ᱡᱟᱭᱜᱟ ᱨᱮᱞᱮ ᱧᱮᱞᱮᱫᱼᱟ, ᱟᱹᱰᱤ ᱜᱟᱱ ᱢᱟᱹᱱ ᱥᱟᱠᱟᱢ ᱠᱚ ᱮᱢᱟ ᱵᱤᱱ ᱠᱟᱱᱟ᱾ ᱦᱮᱸ, ᱨᱟᱹᱥᱠᱟᱹ ᱢᱮᱱᱛᱮ ᱫᱚ ᱟᱫᱷᱟ ᱨᱟᱹᱥᱠᱟᱹ, ᱟᱫᱷᱟ ᱫᱩᱠ᱾ ᱪᱟᱨᱠᱷᱟ ᱢᱤᱫᱴᱟᱝ ᱟᱹᱪᱩᱨᱚᱜ ᱪᱟᱨᱠᱷᱟ ᱡᱩᱫᱤ ᱵᱟᱭ ᱟᱹᱪᱩᱨ ᱫᱟᱲᱮᱭᱟᱜᱼᱟ, ᱥᱩᱱᱩᱢᱟᱫ ᱠᱷᱟᱱ ᱛᱟᱹᱣ ᱦᱚᱸ ᱟᱹᱪᱩᱨᱚᱜ ᱢᱟ᱾ ᱟᱨ ᱢᱟᱱᱮ ᱱᱩᱭ ᱡᱩᱫᱤ ᱵᱟᱭ ᱡᱩᱞᱩᱢᱚᱜ ᱠᱟᱱᱟ, ᱟᱨ ᱠᱟᱹᱴᱤᱡ ᱮ ᱡᱩᱞᱩᱢᱚᱜ ᱢᱟ, ᱱᱚᱜᱼᱚ ᱱᱚᱣᱟ ᱠᱟᱛᱷᱟ᱾ ᱱᱤᱛᱚᱜ ᱢᱟᱹᱱ ᱥᱟᱠᱟᱢ ᱮᱢ ᱠᱟᱛᱮ ᱟᱨ ᱱᱟᱦᱟᱜ ᱚᱸᱰᱮᱢ ᱟᱨᱮᱢ ᱛᱤᱸᱜᱩ ᱩᱛᱟᱹᱨᱚᱜᱼᱟ, ᱟᱨᱦᱚᱸ ᱛᱟᱹᱦᱩ ᱜᱮ ᱪᱷᱩᱴᱟᱹᱣ ᱫᱚᱨᱠᱟᱨ᱾ ᱛᱟᱹᱦᱩ ᱜᱚᱜ ᱵᱷᱟᱹᱨᱭᱟᱹ ᱠᱚ ᱮᱢᱟᱫᱤᱧ ᱞᱮᱠᱟ ᱦᱚᱧ ᱵᱩᱡᱷᱟᱹᱣᱮᱜᱼᱟ, ᱨᱟᱹᱥᱠᱟᱹ ᱦᱚᱸ ᱵᱩᱡᱷᱟᱹᱜ ᱠᱟᱱᱟ᱾ ᱱᱚᱜᱼᱚ ᱱᱚᱣᱟ ᱜᱮ ᱠᱟᱛᱷᱟ ᱫᱚ᱾ ᱱᱚᱜᱼᱚᱭ ᱡᱮ ᱢᱟᱹᱱ ᱥᱟᱠᱟᱢ ᱨᱮᱦᱚᱸ ᱚᱞ ᱟᱠᱟᱱᱟ ᱫᱚ ᱴᱩᱣᱟᱹᱨ ᱱᱟᱪᱟᱨ ᱜᱤᱫᱟᱹᱨ ᱠᱚᱣᱟᱜ ᱠᱷᱚᱵᱚᱨ, ᱪᱮ ᱦᱚᱲ ᱠᱚᱣᱟᱜ ᱢᱟᱱᱮ ᱡᱟᱦᱟᱸ ᱵᱤᱱ ᱠᱟᱠᱞᱮ ᱨᱟᱠᱟᱵᱮᱜᱼᱟ᱾ ᱱᱚᱣᱟ ᱢᱤᱫᱴᱟᱝ ᱪᱮᱫ ᱞᱮᱠᱟ ᱟᱹᱵᱤᱱ ᱱᱚᱝᱠᱟ ᱢᱟᱱᱮ ᱢᱤᱫᱴᱟᱝ ᱢᱚᱱ ᱵᱷᱤᱛᱤᱨ ᱨᱮ ᱪᱮᱫ ᱞᱮᱠᱟ ᱛᱟᱦᱮᱱ ᱠᱟᱱᱟ ᱫᱚ ᱢᱤᱫᱴᱟᱝ ᱱᱚᱣᱟ ᱫᱚ ᱫᱚᱨᱠᱟᱨ ᱠᱟᱱᱟ, ᱯᱟᱥᱱᱟᱣ ᱫᱚᱨᱠᱟᱨ ᱱᱚᱣᱟ ᱠᱚᱫᱚ? ᱟᱨ ᱟᱹᱵᱤᱱ ᱦᱚᱸᱞᱮ ᱧᱮᱞ ᱟᱠᱟᱫ ᱵᱤᱱᱟ ᱟᱹᱰᱤ ᱢᱟᱱᱮ ᱫᱷᱩᱨᱚᱱᱫᱚᱨ, ᱟᱹᱰᱤ ᱞᱚᱜᱚᱱ ᱚᱸᱰᱮ ᱥᱮᱴᱮᱨ ᱠᱟᱛᱮ ᱱᱚᱣᱟ ᱱᱤᱭᱩᱡᱽ ᱵᱤᱱ ᱯᱟᱥᱱᱟᱣᱟ᱾ ᱧᱮᱞ ᱵᱤᱱ ᱵᱟᱹᱵᱩ, ᱢᱤᱫᱴᱟᱝ ᱩᱫᱟᱦᱚᱨᱚᱱ ᱤᱧ ᱞᱟᱹᱭ ᱟᱹᱵᱤᱱ ᱠᱟᱱᱟ᱾ ᱫᱷᱚᱨᱚᱱᱛᱩ ᱢᱤᱫᱴᱤᱡ ᱱᱤᱭᱩᱡᱽ ᱵᱟᱞᱟ ᱴᱷᱮᱱ ᱯᱩᱱᱭᱟᱹ ᱟᱹᱛᱩ ᱦᱚᱲ ᱠᱚ, ᱯᱩᱱ ᱴᱚᱞᱟ ᱟᱹᱛᱩ ᱦᱚᱲ ᱠᱚ ᱯᱷᱳᱱ ᱟᱫ ᱞᱤᱧᱟ᱾ ᱦᱮᱸ᱾ ᱯᱩᱱᱭᱟᱹ ᱴᱚᱞᱟ᱾ ᱢᱤᱫᱴᱟᱝ ᱴᱚᱞᱟ ᱦᱚᱲ ᱠᱚ ᱯᱷᱳᱱ ᱠᱮᱜᱼᱟ, "ᱡᱚᱜᱽᱫᱤᱥ ᱜᱚᱢᱠᱮ, ᱢᱟ ᱟᱞᱮ ᱟᱹᱛᱩ ᱦᱤᱡᱩᱜ ᱢᱮ, ᱠᱟᱛᱷᱟᱱ ᱥᱮᱛᱟ ᱜᱤᱫᱽᱨᱟᱹᱭ ᱜᱮᱨ ᱟᱠᱟᱫᱮᱭᱟ᱾" ᱚᱱᱟ ᱦᱚᱸ ᱢᱤᱫᱴᱟᱝ ᱱᱤᱭᱩᱡᱽ ᱠᱟᱱ ᱜᱮᱭᱟ᱾ ᱦᱮᱸ᱾ ᱟᱨ ᱢᱤᱫᱴᱟᱝ ᱟᱹᱛᱩ ᱠᱷᱚᱱ ᱫᱷᱚᱨᱚᱱᱛᱩ ᱠᱚ ᱯᱷᱳᱱ ᱠᱮᱜᱼᱟ, "ᱡᱚᱜᱽᱫᱤᱥ ᱜᱚᱢᱠᱮ, ᱢᱟ ᱟᱞᱮ ᱴᱷᱮᱱ ᱦᱤᱡᱩᱜ ᱢᱮ, ᱜᱤᱫᱽᱨᱟᱹ ᱥᱮᱛᱟᱭ ᱜᱮᱨ ᱟᱠᱟᱫᱮᱭᱟ᱾" ᱢᱤᱫᱴᱟᱝ ᱟᱹᱛᱩ ᱠᱷᱚᱱ ᱠᱚ ᱯᱷᱳᱱ ᱠᱮᱜᱼᱟ, ᱥᱮᱛᱟ ᱜᱤᱫᱽᱨᱟᱹᱭ ᱜᱮᱨ ᱟᱠᱟᱫᱮᱭᱟ, ᱟᱨ ᱢᱤᱫᱴᱟᱝ ᱴᱷᱮᱱ ᱠᱚ ᱜᱤᱫᱽᱨᱟᱹ ᱥᱮᱛᱟᱭ ᱜᱮᱨ ᱟᱠᱟᱫ ᱠᱚᱣᱟ᱾ ᱦᱮᱸ᱾ ᱠᱟᱛᱷᱟ ᱛᱤᱱᱟᱹᱜ ᱰᱤᱯᱷᱟᱨᱮᱱᱴ ᱠᱟᱛᱷᱟ ᱱᱚᱣᱟ ᱫᱚ᱾ ᱛᱚ ᱟᱹᱞᱤᱧ ᱚᱠᱟ ᱨᱮᱞᱤᱧ ᱪᱟᱞᱟᱜᱼᱟ? ᱵᱟᱱᱟᱨ ᱜᱮ ᱱᱤᱭᱩᱡᱽ ᱠᱟᱱᱟ, ᱵᱟᱨᱭᱟ ᱡᱟᱠᱮᱛ ᱜᱮ ᱱᱤᱭᱩᱡᱽ ᱠᱟᱱᱟ᱾ ᱚᱠᱟ ᱨᱮᱞᱤᱧ ᱪᱟᱞᱟᱜᱼᱟ? ᱡᱩᱫᱤ ᱵᱟᱹᱞᱤᱧ ᱪᱟᱞᱟᱜᱼᱟ, ᱟᱯᱮ ᱢᱤᱰᱤᱭᱟ ᱵᱟᱞᱟ ᱯᱮ ᱫᱮᱠᱷᱟᱣ ᱠᱟᱱᱟ, ᱱᱩᱱᱟᱹᱜ ᱢᱟᱨᱟᱝ ᱱᱤᱭᱩᱡᱽ ᱵᱟᱯᱮ, ᱱᱚᱣᱟ ᱡᱚᱦᱚᱜ ᱫᱚ ᱵᱟᱯᱮ ᱦᱤᱡᱩᱜᱼᱟ, ᱟᱹᱰᱤ ᱫᱩᱠ ᱠᱟᱛᱷᱟ᱾ ᱦᱮᱸ᱾ ᱚᱸᱰᱮ ᱦᱚᱸ ᱪᱟᱞᱟᱜ᱾ ᱟᱪᱪᱷᱟ, ᱟᱨ ᱢᱤᱫᱴᱟᱝ ᱟᱹᱛᱩ ᱠᱷᱚᱱ ᱚᱱᱠᱟ ᱜᱮ ᱦᱮᱡ ᱮᱱᱟ, ᱢᱮᱱᱟ, "ᱡᱚᱜᱽᱫᱤᱥ ᱜᱚᱢᱠᱮ, ᱟᱹᱰᱤ ᱢᱟᱨᱟᱝ ᱜᱷᱚᱴᱚᱱ ᱦᱩᱭ ᱟᱠᱟᱱᱟ, ᱠᱟᱛᱷᱟᱱ ᱢᱟ ᱦᱤᱡᱩᱜ ᱢᱮ᱾" ᱮᱱᱠᱷᱟᱱ ᱟᱹᱞᱤᱧ ᱪᱮᱫ ᱞᱤᱧ ᱠᱩᱞᱤ ᱠᱚᱣᱟ, ᱪᱮᱫ ᱜᱷᱚᱴᱚᱱ? ᱵᱟᱝᱟ, ᱢᱤᱫᱴᱟᱝ ᱵᱟᱹᱦᱩ ᱠᱩᱲᱤ ᱫᱚ ᱢᱚᱬᱮ ᱜᱚᱴᱟᱝ ᱜᱤᱫᱽᱨᱟᱹᱭ ᱡᱟᱱᱟᱢ ᱟᱠᱟᱫ ᱠᱚᱣᱟ᱾ ᱛᱤᱱᱟᱹᱝ ᱢᱟᱥᱮ? ᱢᱚᱬᱮ ᱜᱚᱴᱟᱝ᱾ ᱚᱱᱟ ᱦᱚᱸ ᱢᱤᱫᱴᱟᱝ ᱱᱤᱭᱩᱡᱽ ᱠᱟᱱ ᱜᱮᱭᱟ᱾ ᱦᱮᱸ᱾ ᱵᱟᱨᱭᱟ ᱦᱚᱸᱵᱚ ᱟᱸᱡᱚᱢ ᱟᱠᱟᱫ ᱜᱤᱫᱽᱨᱟᱹ ᱠᱚ ᱡᱟᱱᱟᱢ ᱠᱚᱣᱟ, ᱚᱱᱠᱟᱛᱮ ᱟᱹᱞᱤᱧ ᱵᱟᱲᱟᱭ ᱵᱷᱤᱛᱤᱨ ᱨᱮ ᱯᱮᱭᱟ ᱵᱷᱩᱨ ᱠᱚ ᱡᱟᱱᱟᱢ ᱫᱟᱲᱮᱭᱟᱠᱚᱣᱟ ᱠᱩᱲᱤ, ᱠᱤᱱᱛᱩ ᱢᱚᱬᱮ ᱜᱚᱴᱟᱝ ᱢᱟ ᱵᱟᱠᱚ ᱡᱟᱱᱟᱢ ᱫᱟᱲᱮᱭᱟᱠᱚᱣᱟ᱾ ᱚᱱᱟ ᱦᱚᱸ ᱟᱹᱰᱤ ᱢᱟᱨᱟᱝ ᱱᱤᱭᱩᱡᱽ ᱠᱟᱱᱟ᱾ ᱩᱱᱠᱩ ᱦᱚᱸᱠᱚ ᱯᱷᱳᱱ ᱟᱠᱟᱫ ᱤᱱᱟᱹ ᱦᱤᱞᱳᱜ ᱜᱮ, ᱚᱸᱰᱮ ᱞᱤᱧ ᱪᱟᱞᱟᱜᱼᱟ, ᱡᱮ ᱦᱟᱸᱰᱮ ᱵᱟᱱᱟᱭ ᱜᱮ, ᱥᱮᱛᱟᱭ ᱜᱮᱨ ᱟᱠᱟᱫᱮᱭᱟ ᱜᱤᱫᱽᱨᱟᱹ ᱢᱤᱫᱴᱮᱱ, ᱜᱤᱫᱽᱨᱟᱹᱭ ᱜᱮᱨ ᱟᱠᱟᱫᱮᱭᱟ ᱥᱮᱛᱟ᱾ ᱛᱚ ᱞᱟᱥᱴ, ᱡᱚᱛᱚ ᱠᱷᱚᱱ ᱞᱟᱥᱴ ᱢᱤᱫ ᱦᱚᱲ ᱠᱚ ᱟᱨ ᱢᱤᱫᱴᱟᱝ ᱫᱷᱚᱨᱚᱱ ᱛᱮ ᱯᱷᱳᱱ ᱟᱫ ᱞᱤᱧᱟ, "ᱡᱚᱜᱽᱫᱤᱥ ᱜᱚᱢᱠᱮ, ᱡᱟᱦᱟᱸ ᱨᱮᱜᱮ ᱵᱤᱱ ᱛᱟᱦᱮᱱ, ᱩᱥᱟᱹᱨᱟ ᱦᱤᱡᱩᱜ ᱢᱮ᱾" ᱫᱷᱚᱨᱚᱱ ᱛᱚ ᱤᱧ ᱢᱮᱱᱟ, "ᱵᱟᱹᱵᱩ, ᱪᱮᱫ ᱠᱟᱛᱷᱟ?" "ᱵᱟᱝᱟ ᱠᱟᱛᱷᱟ, ᱟᱞᱮ ᱟᱹᱛᱩ ᱨᱮᱫᱚ ᱢᱤᱫᱴᱟᱝ ᱠᱚᱲᱟ ᱦᱚᱲ ᱠᱟᱱᱟᱭ, ᱩᱱᱤ ᱠᱚᱲᱟ ᱜᱤᱫᱽᱨᱟᱹᱭ ᱡᱟᱱᱟᱢ ᱟᱠᱟᱫᱮᱭᱟ᱾" ᱛᱟᱨ ᱢᱟᱱᱮ ᱱᱚᱣᱟ ᱯᱩᱱᱭᱟᱹ ᱱᱤᱭᱩᱡᱽ ᱵᱷᱤᱛᱤᱨ ᱠᱷᱚᱱ ᱡᱷᱚᱛᱚ ᱦᱚᱲ ᱜᱮ, ᱡᱷᱚᱛᱚ ᱜᱮ ᱱᱤᱭᱩᱡᱽ ᱠᱟᱱᱟ᱾ ᱟᱹᱞᱤᱧ ᱚᱠᱟ ᱡᱟᱭᱜᱟ ᱞᱤᱧ ᱪᱟᱞᱟᱜ ᱠᱷᱟᱱ ᱢᱟᱥᱮ ᱞᱟᱹᱭ ᱟᱹᱞᱤᱧ ᱵᱤᱱ ᱟᱹᱵᱤᱱ, ᱛᱟᱨ ᱢᱟᱱᱮ ᱛᱤᱱᱟᱹᱝ ᱫᱚᱱᱫᱚ ᱨᱮᱞᱤᱧ ᱯᱟᱲᱟᱣᱮᱱ᱾ ᱛᱤᱱᱟᱹᱝ ᱫᱚᱱᱫᱚ ᱠᱟᱛᱷᱟ᱾ ᱦᱟᱸᱰᱮ ᱢᱤᱫᱴᱟᱝ ᱵᱟᱹᱦᱩ ᱠᱩᱲᱤ ᱢᱚᱬᱮ ᱜᱚᱴᱟᱝ ᱜᱤᱫᱽᱨᱟᱹᱭ ᱡᱟᱱᱟᱢ ᱟᱠᱟᱫ ᱠᱤᱱᱟ, ᱚᱱᱟ ᱦᱚᱸ ᱢᱤᱫᱴᱤᱡ ᱠᱷᱚᱵᱚᱨ᱾ ᱦᱟᱸᱰᱮ ᱢᱤᱫᱴᱟᱝ ᱜᱤᱫᱽᱨᱟᱹ ᱥᱮᱛᱟᱭ ᱜᱮᱨ ᱟᱠᱟᱫᱮᱭᱟ, ᱚᱸᱰᱮ ᱦᱚᱸ ᱢᱤᱫᱴᱟᱝ ᱠᱷᱚᱵᱚᱨ᱾ ᱟᱨ ᱢᱤᱫᱴᱟᱝ ᱟᱹᱛᱩ ᱨᱮ ᱥᱮᱛᱟ ᱜᱤᱫᱽᱨᱟᱹᱭ ᱜᱮᱨ ᱟᱠᱟᱫᱮᱭᱟ, ᱚᱱᱟ ᱦᱚᱸ ᱢᱤᱫᱴᱟᱝ ᱠᱷᱚᱵᱚᱨ᱾ ᱢᱩᱪᱟᱹᱫ ᱨᱮ ᱟᱨ ᱢᱤᱫᱴᱤᱡ ᱮ ᱯᱷᱳᱱ ᱟᱠᱟᱫ, ᱵᱟᱝᱟ, ᱟᱞᱮ ᱟᱹᱛᱩ ᱨᱮᱫᱚ ᱢᱤᱫᱴᱟᱝ ᱠᱚᱲᱟ ᱦᱚᱲ ᱜᱤᱫᱽᱨᱟᱹᱭ ᱡᱟᱱᱟᱢ ᱟᱠᱟᱫᱮᱭᱟ᱾ ᱛᱚ ᱱᱚᱣᱟ ᱡᱤᱱᱤᱥ, ᱱᱚᱣᱟ ᱠᱚ ᱥᱤᱞᱮᱠᱥᱚᱱ ᱠᱟᱛᱮ ᱚᱠᱟᱨᱮ ᱪᱟᱞᱟᱜᱼᱟ? ᱨᱚᱦᱮᱫ ᱢᱟᱠᱚ ᱨᱚᱦᱮᱫᱟ, ᱵᱟᱹᱵᱤᱱ ᱪᱟᱞᱟᱜᱼᱟ ᱢᱟᱱᱮ ᱟᱹᱛᱤ ᱥᱟᱹᱛᱤ ᱨᱚᱦᱮᱫ, ᱯᱷᱳᱱ ᱛᱮᱠᱚ ᱨᱚᱦᱮᱫ ᱵᱮᱱᱟ, ᱵᱟᱝᱟ ᱱᱩᱠᱩ ᱢᱤᱰᱤᱭᱟ ᱵᱟᱞᱟ ᱱᱮᱛᱟᱨ ᱵᱟᱠᱚ ᱦᱤᱡᱩᱜ ᱠᱟᱱᱟ᱾ ᱛᱚ ᱱᱚᱣᱟ ᱟᱹᱵᱤᱱ ᱛᱩᱞᱟᱹ ᱡᱚᱠᱷᱟᱭ ᱵᱤᱱ, ᱱᱚᱣᱟ ᱯᱩᱱᱭᱟᱹ ᱡᱟᱭᱜᱟ ᱠᱷᱚᱱ ᱪᱮᱫ ᱤᱧ ᱥᱟᱱᱛᱚᱱᱟᱧ ᱮᱢᱟ ᱠᱚᱣᱟ ᱥᱮᱧ ᱮᱲᱮ ᱠᱚᱣᱟ? ᱥᱮ ᱯᱩᱱ ᱴᱷᱮᱱ ᱪᱟᱞᱟᱜ ᱢᱟ ᱢᱤᱫ ᱫᱤᱱ ᱨᱮᱢᱟ ᱵᱟᱭ ᱥᱚᱢᱵᱷᱚᱵᱚᱜᱼᱟ, ᱡᱷᱚᱛᱚ ᱜᱮ ᱵᱷᱚᱭᱚᱝᱠᱟᱨ ᱱᱤᱭᱩᱡᱽ᱾ ᱱᱚᱜᱼᱚ ᱱᱚᱝᱠᱟ ᱯᱚᱨᱤᱥᱛᱷᱤᱛᱤ ᱨᱮᱦᱚᱸ ᱢᱤᱢᱤᱫ ᱫᱷᱟᱣ ᱯᱟᱲᱟᱣ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱵᱚ ᱪᱮᱱᱮᱞ ᱯᱟᱦᱴᱟ ᱥᱮᱫ ᱠᱷᱚᱱᱟᱜ ᱦᱚᱸ᱾ ᱦᱳᱭ, ᱟᱹᱰᱤ ᱟᱹᱰᱤ ᱥᱟᱨᱦᱟᱣ᱾ ᱢᱟ ᱥᱮ ᱫᱤᱥᱚᱢ ᱯᱮᱲᱟ ᱥᱟᱱᱟᱢ ᱠᱚᱜᱮ ᱡᱚᱦᱟᱨ᱾